ᱡᱚᱛᱚ ᱠᱚᱜᱮ ᱡᱚᱦᱟᱨ᱾ ᱟᱨ ᱛᱮᱦᱮᱧᱟᱜ ᱱᱚᱣᱟ ᱵᱞᱚᱜ ᱨᱮ ᱥᱟᱹᱜᱩᱱ ᱫᱟᱨᱟᱢ᱾ ᱟᱥᱟᱭᱟᱹᱧ ᱵᱮᱥ ᱜᱮᱭᱟᱯᱮ ᱟᱨ ᱟᱞᱮ ᱦᱚᱸᱞᱮ ᱵᱮᱥ ᱜᱮᱭᱟ᱾ ᱟᱨ ᱱᱤᱛᱚᱜ ᱫᱚ ᱱᱚᱜᱼᱚᱭ ᱱᱚᱣᱟ ᱠᱚ ᱠᱟᱹᱢᱤ ᱵᱟᱲᱟ ᱦᱩᱭᱩᱜ ᱠᱟᱱᱟ, ᱱᱚᱣᱟ ᱰᱟᱵᱵᱟ ᱠᱚ ᱠᱷᱟᱹᱞᱤ ᱠᱟᱱᱟ, ᱛᱚ ᱚᱱᱟᱜᱮ ᱵᱚᱦᱚᱭ ᱠᱟᱜ ᱦᱩᱭᱩᱜ ᱠᱟᱱᱟ᱾ ᱟᱨ ᱟᱥᱟᱭᱟᱹᱧ ᱛᱮᱦᱮᱧᱟᱜ ᱱᱚᱣᱟ ᱵᱞᱚᱜ ᱦᱚᱸᱯᱮ ᱠᱩᱥᱤᱭᱟᱜᱼᱟ᱾ ᱛᱚ ᱪᱚᱞᱚ ᱢᱩᱪᱟᱹᱫ ᱦᱟᱹᱵᱤᱡ ᱧᱮᱞ ᱛᱟᱵᱚᱱ ᱯᱮ᱾ ᱱᱚᱣᱟ ᱫᱚ ᱠᱟᱱᱟ ᱛᱮᱦᱮᱧᱟᱜ ᱵᱟᱜᱟᱱ ᱨᱮᱭᱟᱜ ᱥᱚᱵᱽᱡᱤ, ᱵᱷᱤᱱᱰᱤ ᱟᱨ ᱠᱟᱨᱮᱞᱟ᱾ ᱛᱮᱦᱮᱧ ᱫᱚ ᱱᱚᱣᱟ ᱠᱚ ᱥᱮᱛᱟᱜ ᱥᱮᱛᱟᱜ ᱜᱚᱜ ᱟᱹᱜᱩ ᱦᱩᱭ ᱞᱮᱱᱟ, ᱛᱚ ᱱᱚᱣᱟ ᱜᱮ ᱟᱹᱨᱩᱵ ᱠᱟᱜ ᱦᱩᱭᱩᱜ ᱠᱟᱱᱟ᱾ ᱛᱮᱦᱮᱧ ᱫᱚ ᱱᱚᱣᱟ ᱨᱮᱭᱟᱜ ᱵᱷᱟᱡᱟ ᱜᱮ ᱵᱮᱱᱟᱣ ᱦᱩᱭᱩᱜᱼᱟ᱾ ᱛᱚ ᱱᱚᱜᱼᱚᱭ ᱜᱮᱫ ᱩᱛᱟᱹᱨᱮᱫ ᱠᱟᱹᱱᱟᱹᱧ᱾ ᱟᱨ ᱱᱚᱛᱮ ᱵᱷᱤᱛᱨᱤ ᱥᱮᱫ ᱨᱮᱫᱚ ᱱᱩᱭ ᱫᱤᱫᱤ ᱟᱹᱞᱩᱭ ᱜᱮᱫ ᱮᱫ ᱛᱟᱹᱞᱤᱧᱟ, ᱟᱹᱞᱩ ᱢᱮᱥᱟᱞ ᱠᱟᱨᱞᱟ ᱵᱷᱟᱡᱟ ᱵᱮᱱᱟᱣ ᱦᱩᱭᱩᱜᱼᱟ᱾ ᱚᱱᱛᱮ ᱨᱮ ᱫᱟᱠᱟ ᱞᱤᱧ ᱪᱚᱸᱫᱟ ᱴᱷᱤᱠ ᱠᱟᱫᱟ, ᱚᱱᱟ ᱡᱷᱤᱸᱜᱟᱹ ᱨᱟᱯᱟᱜ, ᱱᱚᱣᱟ ᱫᱚ ᱪᱟᱹᱴᱱᱤ ᱵᱮᱱᱟᱣ ᱦᱩᱭᱩᱜᱼᱟ ᱦᱟᱸᱜ᱾ ᱚᱱᱛᱮ ᱨᱮ ᱛᱚᱣᱟ ᱪᱚᱸᱫᱟ ᱦᱩᱭ ᱠᱟᱱᱟ᱾ ᱚᱱᱟ ᱵᱤᱞᱤᱭᱟᱜ ᱦᱚᱸ ᱜᱚᱜ ᱛᱚᱨᱟᱭ ᱢᱮ ᱫᱤᱫᱤ᱾ ᱦᱮᱸ, ᱵᱤᱞᱤᱭᱟᱜ ᱦᱚᱸ᱾ ᱟᱨ ᱫᱤᱫᱤ ᱫᱚ ᱦᱟᱹᱱᱤ ᱥᱮᱱ ᱟᱠᱟᱱ ᱛᱟᱹᱞᱤᱧᱟ, ᱦᱟᱹᱱᱤ ᱛᱚᱨᱟ ᱢᱟᱹᱨᱤᱪ ᱜᱚᱜ᱾ ᱳᱭ ᱱᱚᱛᱮ ᱨᱮ ᱢᱤᱫᱴᱮᱱ ᱵᱤᱱ ᱵᱚᱞᱟᱭ ᱢᱮᱦᱢᱟᱱᱮ ᱦᱮᱡ ᱠᱟᱱᱟ᱾ ᱜᱳᱯᱟᱞ ᱵᱟᱹᱵᱩ᱾ ᱵᱮᱥ ᱜᱮᱭᱟ ᱯᱮ? ᱦᱮᱸ, ᱵᱮᱥ ᱜᱮᱭᱟ᱾ ᱟᱯᱮ ᱜᱮ? ᱟᱞᱮ ᱦᱚᱸ᱾ ᱜᱩᱪᱷᱟᱣ ᱠᱟᱜ ᱠᱟᱱᱟ ᱴᱷᱤᱠ ᱜᱮ᱾ ᱟᱨ ᱦᱟᱱᱛᱮ ᱨᱮ ᱫᱤᱫᱤ ᱠᱩᱲᱤ ᱫᱚ ᱢᱟᱹᱨᱤᱪ ᱮ ᱜᱩᱪᱷᱟᱣ ᱠᱟᱜ ᱛᱟᱹᱞᱤᱧᱟ, ᱵᱟᱭ ᱦᱤᱡᱩᱜ ᱠᱟᱱᱟ, ᱩᱭᱩᱝ ᱫᱟᱭ᱾ ᱦᱤᱡᱩᱜ ᱢᱮ ᱜᱮᱫᱟ᱾ ᱦᱤᱡᱩᱜ ᱢᱮ, ᱴᱷᱤᱠ ᱜᱮᱭᱟ᱾ ᱦᱮᱸ ᱢᱟ, ᱵᱟᱹᱧ ᱵᱷᱤᱰᱤᱭᱳᱭᱮᱫᱟ, ᱦᱤᱡᱩᱜ ᱢᱮ᱾ ᱪᱮᱫ ᱮᱢ ᱟᱹᱜᱩᱣᱟᱫ ᱞᱮᱭᱟ ᱨᱮ ᱦᱟᱹᱱᱤ? ᱱᱚᱣᱟ ᱫᱚ ᱵᱟᱹᱵᱩᱣᱟᱜ ᱡᱟᱱᱟᱢ ᱯᱨᱚᱢᱟᱱ ᱯᱚᱛᱨᱚ ᱠᱟᱱᱟ᱾ ᱡᱟᱱᱟᱢ ᱯᱨᱚᱢᱟᱱ ᱯᱚᱛᱨᱚ ᱟᱹᱜᱩ ᱦᱚᱴᱚᱣᱟᱫ ᱞᱮᱭᱟ ᱱᱩᱭ ᱜᱳᱯᱟᱞ ᱵᱟᱹᱵᱩ ᱫᱚ᱾ ᱚᱠᱟᱨᱮ? ᱱᱤᱛᱚᱜ ᱫᱚ ᱯᱟᱠᱟ ᱧᱮᱞᱚᱜ ᱠᱟᱱᱟ ᱥᱮ? ᱦᱮᱸ᱾ ᱦᱚᱸᱜᱼᱚᱭ᱾ ᱚᱱᱟ ᱤᱭᱟᱹ ᱦᱚᱸ, ᱯᱞᱟᱥᱴᱤᱠ ᱦᱚᱸ ᱞᱟᱴᱷᱟ ᱦᱚᱪᱚ ᱫᱟ ᱛᱚ᱾ ᱦᱮᱸ᱾ ᱚᱠᱚᱭ ᱛᱤᱱᱟᱹᱜ ᱜᱟᱱ ᱢᱟᱹᱨᱤᱪ ᱮᱢ ᱜᱚᱜ ᱠᱮᱫ? ᱦᱟᱹᱱᱤ ᱜᱳᱯᱟᱞ ᱦᱚᱯᱚᱱ ᱵᱟ ᱫᱟᱜ ᱛᱟᱝ ᱜᱚᱜ ᱵᱤᱱ᱾ ᱤᱧ ᱢᱟ ᱤᱱᱠᱟ ᱛᱮᱜᱮᱧ ᱡᱚᱦᱟᱨ ᱮᱫᱟ᱾ ᱣᱟᱣ, ᱟᱹᱰᱤ ᱥᱤᱵᱤᱞ ᱧᱮᱞᱚᱜ ᱠᱟᱱᱟ᱾ ᱟᱭᱢᱟ ᱰᱷᱮᱨ ᱢᱟᱹᱨᱤᱪ ᱦᱩᱭᱮᱱ ᱛᱟᱞᱮᱭᱟ᱾ ᱱᱮ ᱱᱩᱭ ᱫᱤᱫᱤ ᱞᱟᱡᱟᱜ ᱠᱟᱱᱟ ᱜᱩᱪᱷᱟᱣ ᱠᱟᱜ ᱛᱮ᱾ ᱚᱠᱚᱭᱴᱟᱜ ᱮᱢ ᱵᱷᱟᱡᱟᱭᱮᱫᱟ? ᱤᱧ ᱵᱷᱟᱡᱟᱭᱟ? ᱱᱩᱠᱤᱱ ᱠᱩᱲᱤ᱾ ᱫᱮᱱ ᱤᱧ ᱵᱷᱟᱡᱟᱭᱟ ᱛᱟᱵᱚᱱᱟ ᱛᱚᱵᱮ᱾ ᱫᱩᱞ ᱠᱟᱜ ᱢᱮ᱾ ᱪᱮᱫ ᱨᱟᱱ ᱫᱤ? ᱚᱸᱰᱮ ᱪᱟᱞᱟᱣ ᱞᱟᱦᱟ ᱪᱟᱞᱟᱣ ᱠᱚᱜ ᱢᱮ᱾ ᱛᱚᱵᱮ ᱴᱷᱤᱠ ᱴᱟᱭᱤᱢ ᱨᱮ ᱩᱱᱤᱢ ᱧᱟᱢ ᱠᱮᱭᱟ᱾ ᱟᱨ ᱵᱟᱠᱷᱟᱱ ᱫᱚ ᱱᱤᱛᱚᱜ ᱟᱨ ᱱᱚᱣᱟ ᱟᱹᱞᱩ ᱵᱟᱹᱧ ᱦᱤᱲᱤᱧ ᱠᱟᱜ᱾ ᱩᱱᱤ ᱦᱟᱲᱟᱢ ᱵᱟ ᱞᱮᱠᱟ ᱜᱮ ᱰᱚᱵᱚᱜ ᱚᱛ ᱢᱮᱫ ᱩᱥᱩᱞᱟ᱾ ᱦᱳᱭ᱾ आगे बाबू, क्या हुआ? अभी देखकर पागल हो जाएंगे। ᱪᱮᱫ ᱠᱟᱱᱟ? ᱦᱮ, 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 ᱮᱱᱮ ᱚᱱᱟ ᱠᱚ ᱦᱟᱛᱟᱣ ᱢᱮ᱾ ᱦᱟᱛᱟᱣ ᱠᱮᱫᱟ ᱦᱳ᱾ ᱪᱮᱫ ᱠᱩᱥᱤ ᱨᱮ, ᱪᱮᱫ ᱠᱩᱥᱤ ᱨᱮ ᱮᱢᱟᱜ ᱢᱮᱭᱟ? अरे, उसके पास 100 रुपया था तो खरीद दिया। खरीद दिया। ᱛᱤᱱᱟᱹᱜ ᱮ ᱠᱩᱥᱤ ᱠᱟᱱᱟ ᱱᱮ᱾ पार्टी करेंगे ना, ठीक। ᱚᱱᱮ ᱚᱱᱟ ᱧᱮᱞᱛᱮ पार्टी करेंगे। सब लोग मिल के पार्टी करेंगे। हाँ, ठीक है। ᱪᱮᱫ ᱦᱚᱸ ᱵᱟᱝ, ᱦᱮᱝᱠᱤ᱾ ᱦᱮᱸ? ᱦᱮᱝᱠᱤ ᱠᱟᱱᱟ᱾ ᱚᱱᱟ ᱫᱚ ᱥᱮ ᱥᱟᱱᱛᱟᱲᱤ ᱛᱮ ᱨᱚᱲ ᱢᱮ᱾ ᱨᱩᱢᱟᱞ᱾ ᱦᱳᱭ᱾ ᱟᱨ ᱫᱟᱠᱟ ᱩᱛᱩ ᱠᱚᱦᱚᱸ ᱥᱟᱹᱛ ᱵᱟᱲᱟ ᱦᱩᱭᱱᱟ ᱟᱨ ᱤᱧ ᱫᱚ ᱱᱤᱛᱚᱜ ᱫᱟᱠᱟᱧ ᱡᱚᱢ ᱞᱟᱹᱜᱤᱫ᱾ ᱛᱚ ᱪᱚᱞᱚ ᱛᱤᱦᱤᱧᱟᱜ ᱛᱷᱟᱞᱤᱧ ᱩᱫᱩᱜ ᱟᱵᱚᱱ ᱞᱟᱹᱜᱤᱫ, ᱧᱮᱞ ᱯᱮ ᱪᱮᱫ ᱠᱚ ᱵᱮᱱᱟᱣ ᱠᱟᱫᱟ ᱛᱤᱦᱤᱧ, ᱡᱟᱦᱟᱱ ᱥᱯᱮᱥᱟᱞ ᱫᱚ ᱵᱟᱝ᱾ ᱱᱚᱜᱼᱚᱭ ᱱᱚᱣᱟ ᱠᱟᱱᱟ ᱛᱤᱦᱤᱧᱟᱜ ᱛᱷᱟᱞᱤ ᱫᱚ, ᱚᱱᱟ ᱠᱟᱨᱞᱟ ᱟᱨ ᱚᱱᱟ ᱡᱷᱤᱸᱜᱟᱹ ᱪᱟᱴᱱᱤ ᱢᱟᱯᱮ ᱧᱮᱞ ᱞᱮᱫ ᱜᱮ, ᱟᱨ ᱥᱟᱶᱛᱮ ᱱᱚᱣᱟ ᱦᱚᱲᱮᱡ ᱫᱟᱹᱞ ᱨᱟᱥᱮ᱾ ᱛᱚ ᱪᱚᱞᱚ ᱡᱚᱢ ᱦᱩᱭ ᱞᱮᱱ ᱜᱮ ᱱᱤᱛᱚᱜ᱾ ᱵᱟᱹᱵᱩ, ᱪᱮᱫ ᱮᱢ ᱞᱟᱜᱟᱣ ᱫᱟ? ᱪᱮᱫ ᱠᱟᱱᱟ ᱱᱩ, ᱞᱟᱹᱭ ᱢᱮᱥᱮ᱾ ᱪᱮ? ये वाला सिंगर और ये वाला। ᱚᱱᱟᱴᱟᱜ ᱜᱮ ᱞᱟᱹᱭ ᱪᱮᱫ ᱫᱚ, ᱚᱱᱟᱴᱟᱜ ᱜᱮ ᱞᱟᱹᱭ ᱪᱮᱫ᱾ ᱟᱨ ᱵᱟᱹᱵᱩᱣᱟᱜ ᱫᱚ ᱩᱵ ᱡᱷᱟᱹᱞ ᱠᱟᱱ ᱛᱟᱭᱟ, ᱦᱟᱱᱮ ᱧᱮᱞ ᱛᱟᱭ ᱯᱮ᱾ ᱵᱟᱹᱵᱩ ᱫᱚ ᱪᱟᱹᱣᱨᱤ ᱮ ᱞᱟᱜᱟᱣ ᱠᱟᱫᱟ, ᱴᱩᱭᱞᱟᱹᱭ ᱵᱮᱱᱟᱣ ᱠᱟᱜᱼᱟ᱾ ᱱᱤᱛᱚᱜ ᱫᱚ ᱡᱚᱢ ᱠᱟᱛᱮ ᱞᱮ ᱡᱤᱨᱟᱹᱣ ᱵᱟᱲᱟ ᱠᱟᱱᱟ᱾ ᱞᱚᱞᱤᱛᱟ ᱫᱚ ᱯᱟᱲᱦᱟᱜ ᱠᱟᱱᱟᱭ ᱦᱟᱹᱱᱤ, ᱟᱨ ᱟᱞᱮ ᱫᱚᱞᱮ ᱫᱩᱲᱩᱵ ᱟᱠᱟᱱᱟ ᱮᱭᱥᱮ ᱜᱮ᱾ ᱦᱮᱸ᱾ ᱦᱮᱞᱳ᱾ ᱪᱚᱞᱚ ᱵᱮᱴᱟ, ᱪᱚᱞᱚ, ᱪᱚᱞᱚ᱾ ᱦᱮᱸ, ᱦᱮᱸ᱾ ᱟᱨ ᱱᱤᱛᱚᱜ ᱫᱚ ᱪᱟᱞᱟᱣ ᱦᱩᱭᱩᱜ ᱠᱟᱱᱟ ᱵᱟᱡᱟᱨ ᱥᱮᱫ ᱨᱟᱥᱚᱱ ᱦᱟᱛᱟᱣ᱾ ᱟᱨ ᱵᱟᱹᱵᱩ ᱫᱚ ᱪᱟᱞᱟᱜ ᱞᱟᱹᱜᱤᱫ ᱱᱟᱱᱤ ᱛᱟᱠᱚ ᱴᱷᱮᱱ᱾ ᱪᱚᱞᱚ ᱵᱟᱹᱵᱩ᱾ ᱱᱚᱸᱰᱮ ᱵᱟᱹᱵᱩ ᱫᱚ᱾ ᱫᱮᱞᱟ᱾ ᱪᱚᱞᱚ ᱨᱮ᱾ ᱪᱟᱞᱟᱜ᱾ ᱟᱱᱫᱟᱨ᱾ ᱵᱟᱭ ᱦᱮᱡ ᱦᱚᱫᱚᱜ ᱠᱟᱱ ᱛᱟᱦᱮᱸᱫ᱾ ᱮᱭᱥᱮ ᱵᱚᱫᱢᱟᱥᱤ ᱱᱟᱦᱤ ᱦᱮ᱾ ᱵᱟᱭ ᱵᱟᱭ᱾ ᱟᱡᱽᱢᱤ, ᱛᱟᱠᱟᱛ ᱠᱟᱹᱧ ᱛᱟᱢᱟ᱾ ᱴᱷᱤᱠ ᱜᱮᱭᱟ, ᱢᱟᱢᱤ ᱦᱮᱡ ᱨᱮ, ᱢᱟᱢᱤ᱾ ᱵᱟᱭ ᱵᱟᱹᱱᱩᱭᱟ ᱵᱟᱹᱦᱩ ᱫᱚ ᱨᱮ? ᱵᱟᱹᱦᱩ ᱫᱚ ᱵᱟᱹᱱᱩᱭᱟ? ᱵᱟᱭ ᱦᱤᱡᱩᱜᱼᱟ ᱛᱤᱦᱤᱧ ᱫᱚ? ᱚ, ᱴᱷᱤᱠ ᱜᱮᱭᱟ, ᱢᱟ ᱦᱮᱡ ᱵᱟᱡᱟᱨ ᱞᱤᱧ ᱪᱟᱞᱟᱜᱼᱟ᱾ ᱴᱷᱚᱠ ᱴᱷᱚᱠ ᱢᱮ, ᱴᱷᱚᱠ ᱴᱷᱚᱠ᱾ ᱟᱨ ᱵᱟᱡᱟᱨ ᱴᱷᱮᱱ ᱱᱤᱛᱚᱜ ᱫᱚ ᱚᱱᱟ ᱢᱩᱞᱠᱟᱢ ᱴᱷᱚᱠ ᱴᱷᱚᱠ ᱛᱟᱞᱟᱝᱟ ᱱᱤ, ᱜᱚᱯᱟᱞᱮ ᱴᱷᱚᱠ ᱴᱷᱚᱠ ᱛᱟᱞᱤᱧᱟ ᱱᱤ᱾ ᱟᱨ ᱡᱷᱚᱞᱟ ᱠᱚ ᱰᱷᱮᱨ ᱜᱮ ᱢᱮᱱᱟᱜᱼᱟ, ᱛᱚ ᱚᱱᱟ ᱞᱟᱹᱜᱤᱫ ᱞᱤᱧ ᱦᱚᱦᱚ ᱟᱠᱚ ᱠᱟᱱᱟ᱾ ᱵᱟᱡᱟᱨ ᱠᱷᱚᱱ ᱦᱮᱡ ᱥᱮᱴᱮᱨ ᱦᱩᱭᱱᱟ ᱚᱲᱟᱜ ᱛᱮ᱾ ᱟᱸᱡᱚᱢᱮᱫ ᱠᱟᱱᱟ ᱥᱮ ᱠᱚ ᱦᱟᱸᱜ ᱵᱟᱝ, ᱠᱷᱟᱡ ᱠᱩᱴᱩᱝ ᱤᱫᱤ ᱦᱩᱭᱩᱜᱼᱟ ᱱᱮ ᱦᱚᱲ ᱜᱮ᱾ ᱦᱟᱹᱱᱤ ᱯᱨᱚᱠᱟᱥ ᱵᱟᱹᱵᱩ ᱫᱚᱭ ᱢᱚᱦᱰᱟᱭᱮᱱᱟ ᱡᱷᱚᱞᱟ ᱥᱟᱵ ᱠᱟᱛᱮ᱾ ᱞᱟᱞᱴᱟ ᱠᱩᱞ ᱠᱟᱭ ᱢᱮ ᱨᱮ᱾ ᱥᱮ ᱟᱢ ᱤᱫᱤ ᱦᱟᱱᱟ ᱪᱟᱣᱞᱮ ᱫᱚ᱾ ᱟᱨ ᱱᱤᱛᱚᱜ ᱫᱚ ᱵᱚᱫᱚᱞ ᱵᱟᱲᱟ ᱠᱟᱛᱮ ᱟᱨᱦᱚᱸ ᱢᱚᱦᱰᱟ ᱦᱩᱭᱱᱟ ᱚᱱᱛᱮ ᱫᱚ ᱴᱟᱦᱞᱟᱜ ᱞᱟᱹᱜᱤᱫ᱾ ᱟᱞᱮ ᱠᱩᱲᱤ ᱠᱩᱲᱤ ᱞᱮ ᱴᱟᱦᱞᱟᱜ ᱱᱤᱛᱚᱜ ᱫᱚ᱾ ᱦᱩᱭ ᱯᱨᱚᱠᱟᱥ᱾ ᱫᱷᱟᱹᱱᱤᱭᱟᱹ ᱫᱚ ᱵᱮᱱ ᱚᱠᱟ ᱞᱮᱠᱟ ᱠᱮᱫ ᱛᱟᱵᱚᱱᱟ? ᱛᱚᱯᱟᱜ ᱠᱮᱫᱟ ᱠᱤᱱ ᱱᱚᱜᱼᱚᱭ ᱫᱷᱟᱹᱱᱤᱭᱟᱹ ᱫᱚ ᱱᱚᱜᱼᱚᱭ ᱱᱚᱝᱠᱟ ᱵᱟᱝ ᱡᱟᱱᱟᱢ ᱞᱮᱱ ᱛᱟᱞᱮᱭᱟ, ᱚᱱᱮ ᱢᱤᱫᱴᱮᱡ ᱵᱟᱨᱭᱟ᱾ ᱵᱟᱝ ᱛᱚᱯᱟ ᱞᱮᱫ ᱛᱮ ᱢᱮᱱᱟᱜ ᱜᱮᱭᱟ᱾ ᱚᱠᱟ ᱥᱮᱫ ᱦᱟᱱᱛᱮ? ᱚᱱᱠᱟ ᱟᱞᱮ ᱥᱮᱫ ᱫᱚ ᱨᱳᱰ ᱠᱚ ᱡᱩᱛ ᱠᱮᱫᱟ ᱱᱟᱣᱟ ᱜᱮ, ᱪᱟᱠᱟᱪᱟᱠ ᱯᱩᱨᱟᱹ᱾ ᱱᱚᱜᱼᱚᱭ ᱱᱚᱝᱠᱟ ᱛᱤᱱᱟᱹᱜ ᱢᱚᱡᱽ ᱧᱮᱞᱚᱜ ᱠᱟᱱᱟ ᱨᱳᱰ ᱫᱚ, ᱱᱟᱣᱟ ᱨᱳᱰ᱾ ᱪᱚᱞᱚ᱾ ᱦᱮᱸ? ᱪᱤᱠᱟᱢ ᱵᱟᱰᱟᱭᱟ, ᱜᱟᱯᱟ ᱵᱟᱠᱚ ᱠᱷᱤᱪᱟᱹᱣ, ᱪᱷᱩᱴᱤ ᱜᱮ᱾ ᱟᱨ ᱱᱤᱛᱚᱜ ᱫᱚ ᱵᱟᱥ ᱱᱚᱣᱟ ᱨᱳᱰ ᱨᱮ ᱞᱟᱭᱤᱱ ᱠᱷᱤᱪᱟᱹᱣ ᱜᱮ ᱵᱟᱹᱠᱤ ᱢᱮᱱᱟᱜᱼᱟ᱾ ᱱᱟᱣᱟ ᱱᱟᱣᱟ᱾ ᱟᱨᱦᱚᱸ ᱪᱟᱠᱟᱪᱟᱠ ᱧᱮᱞᱚᱜᱼᱟ ᱦᱟᱸᱜ᱾ ᱪᱮᱫ? ᱪᱮᱫ ᱦᱤᱡᱩᱜ ᱠᱟᱱᱟ? ᱦᱮᱸ, ᱱᱚᱛᱮ, ᱱᱚᱛᱮ᱾ ᱚᱱᱛᱮ ᱨᱮ ᱟᱹᱰᱤ ᱯᱟᱠᱟ ᱱᱚᱜᱼᱚᱭ ᱠᱟᱹᱥᱤ ᱵᱟᱦᱟᱣ ᱠᱟᱱᱟ᱾ ᱠᱟᱹᱥᱤ ᱠᱚ ᱢᱮᱛᱟᱜᱼᱟ ᱛᱚ, ᱦᱮᱸ? ᱥᱤ ᱞᱟᱜᱟᱭ ᱢᱮ᱾ ᱥᱤ ᱞᱟᱜᱟᱭ ᱢᱮ᱾ ᱦᱟᱱᱮ ᱦᱟᱱᱟᱴᱟᱜ ᱢᱚᱡᱟ, ᱦᱟᱱᱟᱴᱟᱜ ᱦᱟᱱᱮ᱾ ᱟᱹᱰᱤ ᱢᱚᱡᱽ ᱥᱟᱯᱷᱮᱫ ᱜᱮ ᱧᱮᱞᱚᱜ ᱠᱟᱱᱟ᱾ ᱢᱟ, ᱱᱩᱭ ᱫᱤᱫᱤ ᱠᱩᱲᱤ ᱫᱚᱭ ᱥᱤᱭᱮᱫ ᱠᱟᱱ ᱛᱟᱞᱮᱭᱟ᱾ ᱵᱟᱹᱵᱩ ᱵᱟᱹᱱᱩᱭᱟ? ᱵᱟᱹᱵᱩ ᱢᱟ ᱵᱟᱹᱱᱩᱭ ᱛᱮ᱾ ᱵᱟᱭ ᱥᱮᱴᱮᱨ ᱠᱟᱱᱟ ᱯᱨᱚᱠᱟᱥ᱾ ᱟᱨ ᱱᱤᱛᱚᱜ ᱫᱚᱞᱮ ᱴᱟᱦᱞᱟᱜ ᱠᱷᱚᱡ ᱞᱮ ᱨᱩᱣᱟᱹᱲ ᱮᱱᱟ, ᱟᱨᱦᱚᱸ ᱯᱩᱨᱟᱹ ᱧᱩᱦᱩᱢ ᱪᱟᱵᱟᱭᱮᱱᱟ᱾ ᱛᱤᱨᱮ ᱥᱮᱴᱮᱨᱚᱜ ᱠᱟᱱᱟ ᱯᱨᱚᱠᱟᱥ ᱵᱟᱹᱵᱩ ᱤᱫᱤᱭᱟᱞᱮ ᱞᱟᱹᱜᱤᱫ ᱦᱟᱸᱜ ᱩᱱᱤ᱾ ᱡᱷᱤᱡ ᱠᱮᱫᱟᱭ, ᱛᱚ ᱪᱚᱞᱚ ᱵᱚᱞᱚ ᱞᱮᱱ ᱜᱮᱞᱮ᱾ ᱟᱨ ᱱᱚᱜᱼᱚᱭ ᱱᱚᱛᱮ ᱨᱮ ᱞᱚᱞᱤᱛᱟ ᱫᱤᱫᱤ ᱫᱚ ᱵᱟᱹᱴᱤ ᱛᱷᱟᱹᱨᱤ ᱥᱟᱯᱷᱟᱭᱮᱫᱟ᱾ ᱟᱨ ᱫᱤᱫᱤ ᱫᱚ ᱦᱚᱸ ᱚᱱᱟ ᱵᱟᱥᱠᱮᱴ ᱮ ᱩᱰᱩᱠᱮᱫ ᱠᱟᱱ ᱛᱟᱞᱮᱭᱟ᱾ ᱚᱱᱟ ᱥᱟᱢᱟᱱ ᱠᱚ ᱡᱚ ᱵᱟᱡᱟᱨ ᱠᱷᱚᱡ ᱞᱤᱧ ᱟᱹᱜᱩ ᱠᱟᱜᱼᱟ, ᱚᱱᱟᱜᱮ ᱱᱤᱛᱚᱜ ᱫᱚ ᱥᱟᱶᱦᱟᱭ ᱦᱩᱭᱩᱜᱼᱟ᱾ ᱚᱱᱟ ᱠᱚᱫᱚ ᱟᱹᱣᱞᱟᱹᱣ ᱪᱟᱵᱟᱣ ᱠᱟᱱᱟ᱾ ᱟᱨ ᱦᱳᱭ, ᱯᱚᱛᱤ ᱫᱮᱣ ᱦᱚᱸᱭ ᱥᱮᱴᱮᱨ ᱮᱱᱟ᱾ ᱫᱟᱜ ᱟᱹᱜᱩ ᱢᱟ ᱵᱟᱭ ᱥᱮ ᱠᱮᱫᱟ᱾ ᱱᱚᱣᱟ ᱫᱚ ᱤᱭᱟᱹ ᱠᱟᱱᱟ᱾ ᱯᱩᱥᱛᱟ ᱠᱟᱱᱟ᱾ ᱜᱟᱯᱟ ᱵᱚᱱ ᱪᱟᱹᱴᱱᱤᱭᱟ᱾ ᱦᱳᱭ, ᱤᱭᱟᱹᱜ ᱠᱟᱱᱟ᱾ ᱠᱟᱱᱟ ᱵᱟᱝ, ᱵᱟᱹᱲᱤᱡᱚᱜ ᱠᱟᱱᱟ᱾ ᱟᱨ ᱱᱚᱜᱼᱚᱭ ᱛᱷᱚᱲᱟ ᱤᱛᱟᱹ ᱠᱚᱦᱚᱸ ᱦᱟᱛᱟᱣ ᱟᱹᱜᱩ ᱦᱩᱭᱱᱟ᱾ ᱜᱟᱡᱚᱨ ᱨᱮᱭᱟᱜ ᱤᱛᱟᱹ, ᱜᱟᱡᱚᱨ ᱟᱨ ᱞᱟᱞ ᱥᱟᱜ ᱨᱮᱭᱟᱜ᱾ ᱟᱨ ᱢᱤᱫᱴᱮᱡ ᱨᱟᱱ ᱤᱧ ᱦᱟᱛᱟᱣ ᱟᱹᱜᱩ ᱛᱚᱨᱟ ᱠᱮᱫᱟ, ᱤᱭᱟᱹ, ᱪᱮᱫ ᱠᱚ ᱢᱮᱛᱟᱜᱼᱟ, ᱠᱩᱲᱪᱟᱹ ᱫᱟᱨᱮ ᱥᱮ ᱯᱩᱨᱟᱹ ᱤᱭᱟᱹ ᱟᱠᱟᱱ ᱛᱟᱞᱮᱭᱟ᱾ ᱪᱤᱠᱟ ᱠᱚ ᱢᱮᱛᱟᱜᱼᱟ ᱚᱱᱟ ᱫᱚ? ᱜᱚᱥᱚ ᱫᱚ ᱵᱟᱝ ᱨᱮ, ᱤᱭᱟᱹ ᱠᱩᱠᱩᱡ ᱪᱟᱵᱟᱭᱮᱱᱟ ᱥᱟᱠᱟᱢ ᱜᱮ᱾ ᱟᱫᱚ ᱩᱱᱤ ᱢᱮᱱᱫᱟ ᱥᱮ ᱤᱭᱟᱹ ᱠᱟᱱᱟ, ᱫᱚᱠᱟᱱ ᱵᱟᱞᱟ ᱢᱮᱱᱫᱟ ᱚᱱᱟ ᱫᱚ ᱵᱷᱟᱭᱨᱟᱥ ᱞᱟᱜᱟᱣᱟᱜ ᱛᱟᱢᱟ᱾ ᱟᱫᱚ ᱚᱱᱟᱜᱮ ᱨᱟᱱᱤᱧ ᱦᱟᱛᱟᱣ ᱟᱹᱜᱩ ᱠᱟᱜᱼᱟ᱾ ᱤᱭᱟᱹ ᱠᱟᱱᱟ, ᱟᱨᱟᱨᱳᱴ᱾ ᱟᱨ ᱦᱚᱸᱜᱼᱚᱭ ᱡᱮ ᱡᱷᱚᱞᱟ ᱢᱟ ᱵᱚᱜᱚᱡ ᱛᱟᱹᱞᱤᱧ, ᱪᱤᱠᱟᱹᱛᱮ ᱥᱟᱢᱟᱱ ᱵᱟᱝ ᱧᱩᱨᱩ ᱞᱮᱱ ᱛᱟᱹᱞᱤᱧᱟ᱾ ᱪᱚᱞ, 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 ᱪᱚᱞ᱾